ᱯᱷᱟᱹᱜᱩᱱ ᱪᱟᱸᱫᱳᱭ ᱢᱚᱞᱚᱜ ᱮᱱᱟ, ᱵᱟᱦᱟ ᱵᱚᱸᱜᱟ ᱥᱮᱴᱮᱨ ᱮᱱᱟ᱾ ᱤᱧᱟᱹᱜ ᱧᱩᱛᱩᱢ ᱠᱟᱱᱟ ᱵᱟᱹᱵᱩᱞ ᱴᱩᱰᱩ, ᱟᱯᱮ ᱯᱮ ᱧᱮᱞ ᱮᱫᱟ ANH news Bihar. ᱛᱮᱦᱮᱧ ᱫᱚ ᱤᱧ ᱠᱷᱚᱵᱚᱨᱤᱧ ᱟᱸᱡᱚᱢ ᱦᱚᱪᱚ ᱟᱯᱮ ᱠᱟᱱᱟ ᱥᱮ ᱧᱮᱞ ᱦᱚᱪᱚᱭᱮᱫ ᱯᱮᱭᱟ ᱱᱤᱭᱟᱹ ᱵᱟᱦᱟ ᱵᱚᱸᱜᱟ ᱭᱟ ᱵᱟᱦᱟ ᱯᱩᱡᱟᱹ ᱵᱟᱨᱮ ᱛᱮᱜᱮ ᱢᱤᱫ ᱵᱟᱨ ᱠᱟᱛᱷᱟ ᱥᱮ ᱢᱤᱫ ᱵᱟᱨ ᱡᱷᱟᱞᱟᱠ ᱤᱧ ᱧᱮᱞ ᱦᱚᱪᱚ ᱯᱮ ᱞᱟᱹᱜᱤᱫ᱾ ᱱᱤᱭᱟᱹ ᱫᱚ ᱟᱵᱚ ᱥᱟᱱᱛᱟᱲ ᱡᱟᱹᱛᱤ ᱡᱚ ᱯᱨᱚᱛᱮᱠ ᱯᱷᱟᱹᱜᱩᱱ ᱪᱟᱸᱫᱳ ᱟᱵᱚ ᱫᱚ ᱢᱤᱫᱴᱮᱱ ᱵᱟᱦᱟ ᱵᱚᱸᱜᱟ ᱭᱟ ᱵᱟᱦᱟ ᱯᱩᱡᱟᱹ ᱵᱚᱱ ᱢᱮᱛᱟᱜ ᱠᱟᱱᱟ᱾ ᱚᱱᱟ ᱞᱮᱠᱟ ᱛᱮᱵᱚᱱ ᱥᱟᱵ ᱥᱟᱯᱲᱟᱣ ᱠᱟᱛᱮ ᱵᱚᱱ ᱵᱚᱸᱜᱟ ᱵᱩᱨᱩᱜ ᱠᱟᱱᱟ᱾ ᱚᱱᱠᱟ ᱞᱮᱠᱟ ᱛᱮᱠᱚ ᱥᱟᱵ ᱥᱟᱯᱲᱟᱣ ᱠᱟᱫᱟ ᱱᱤᱭᱟᱹ ᱥᱤᱱᱤᱭᱟ ᱟᱛᱳ ᱨᱮᱱ, ᱡᱮ ᱱᱤᱭᱟᱹ ᱠᱟᱴᱤᱦᱟᱨ ᱡᱮᱞᱟ ᱚᱱᱛᱚᱨᱜᱚᱛ ᱯᱟᱲᱟᱜ ᱠᱟᱱᱟ, ᱢᱩᱥᱤᱯᱷᱤᱞ ᱛᱷᱟᱱᱟ ᱚᱱᱛᱚᱨᱜᱚᱛ, ᱟᱛᱳ ᱧᱩᱛᱩᱢ ᱫᱚ ᱥᱤᱨᱱᱤᱭᱟ᱾ ᱱᱤᱭᱟᱹ ᱫᱚ ᱟᱵᱚ ᱥᱚᱢᱟᱡᱽ ᱛᱟᱞᱟ ᱨᱮᱱ ᱦᱚᱲ ᱡᱚ ᱢᱟᱨᱟᱝ ᱵᱩᱨᱩ ᱫᱮᱣᱟ ᱥᱮᱣᱟ ᱦᱚᱲ ᱟᱹᱰᱤ ᱫᱷᱩᱢᱫᱷᱟᱢ ᱛᱮ ᱵᱟᱦᱟ ᱵᱚᱸᱜᱟ ᱠᱚ ᱢᱟᱱᱟᱣ ᱥᱟᱹᱛ ᱠᱮᱫᱟ᱾ ᱱᱤᱭᱟᱹ ᱫᱚ 3 ᱢᱟᱨᱪ ᱟᱹᱰᱤ ᱫᱷᱩᱢᱫᱷᱟᱢ ᱛᱮ ᱵᱟᱦᱟ ᱵᱚᱸᱜᱟ ᱠᱚ ᱭᱟ ᱵᱟᱦᱟ ᱯᱩᱡᱟᱹ ᱠᱚ ᱯᱩᱡᱟᱹ ᱥᱟᱹᱛ ᱠᱮᱫᱟ ᱠᱚ᱾ ᱚᱱᱟᱜᱮ ᱟᱯᱮᱧ ᱧᱮᱞ ᱦᱚᱪᱚᱭᱮᱫ ᱯᱮᱭᱟ ᱡᱚ ᱵᱚᱞᱮ ᱪᱮᱫ ᱞᱮᱠᱟ ᱛᱮᱠᱚ ᱵᱟᱦᱟ ᱵᱚᱸᱜᱟ ᱠᱮᱫᱟ, ᱵᱟᱦᱟ ᱯᱩᱡᱟᱹ ᱠᱮᱫᱟ, ᱚᱱᱟ ᱟᱯᱮ ᱛᱟᱞᱟᱨᱤᱧ ᱩᱫᱩᱜ ᱥᱚᱫᱚᱨ ᱮᱫᱟ᱾ ᱱᱤᱭᱟᱹ ᱟᱭᱢᱟ ᱞᱮᱠᱟ ᱠᱟᱛᱷᱟᱧ ᱠᱩᱞᱤ ᱞᱮᱫ ᱠᱚᱜᱮᱭᱟ, ᱟᱭᱢᱟ ᱞᱮᱠᱟ ᱠᱟᱛᱷᱟᱧ ᱠᱩᱠᱞᱤᱧ ᱫᱚᱦᱚ ᱞᱮᱫ ᱜᱮᱭᱟ, ᱞᱮᱠᱤᱱ ᱚᱱᱟ ᱫᱚ ᱵᱟᱹᱧ ᱩᱫᱩᱜ ᱫᱟᱲᱮᱭᱟᱯᱮ ᱠᱟᱱᱟ᱾ ᱪᱮᱫᱟᱜ ᱪᱚ ᱠᱩᱪᱷᱩ ᱤᱧᱟᱹᱜ ᱢᱟᱭᱤᱠ ᱨᱮᱱᱟᱜ ᱠᱩᱪ ᱜᱟᱲᱵᱟᱲᱤ ᱤᱭᱟᱹᱛᱮ ᱵᱟᱹᱧ ᱩᱫᱩᱜ ᱥᱚᱫᱚᱨ ᱫᱟᱲᱮᱭᱟᱯᱮ ᱠᱟᱱᱟ᱾ ᱚᱱᱟᱛᱮ ᱱᱟᱥᱮᱭᱟᱜ ᱚᱸᱰᱮᱱᱟᱜ ᱡᱷᱟᱞᱟᱠ ᱡᱚ ᱚᱱᱟ ᱥᱤᱨᱱᱤ ᱟᱛᱳ ᱨᱮᱱᱟᱜ ᱡᱷᱟᱞᱟᱠ ᱤᱧ ᱩᱫᱩᱜ ᱟᱯᱮ ᱠᱟᱱᱟ, ᱪᱮᱫ ᱞᱮᱠᱟᱛᱮ ᱠᱚ ᱢᱟᱱᱟᱣ ᱠᱮᱫᱟ ᱵᱟᱦᱟ ᱵᱚᱸᱜᱟ, ᱵᱟᱦᱟ ᱯᱩᱡᱟᱹ, ᱟᱨ ᱚᱱᱟᱜᱮ ᱟᱯᱮᱧ ᱩᱫᱩᱜ ᱥᱚᱫᱚᱨ ᱟᱯᱮ ᱠᱟᱱᱟ᱾ ᱱᱤᱭᱟᱹ ᱤᱭᱩᱴᱩᱵᱽ ᱠᱮ ᱢᱟᱫᱽᱫᱷᱚᱢ ᱛᱮ ᱟᱯᱮᱧ ᱚᱸᱰᱮᱱᱟᱜ ᱤᱧ ᱧᱮᱞ ᱦᱚᱪᱚᱭᱮᱫ ᱯᱮᱭᱟ, ᱡᱚ ᱵᱚᱞᱮ ᱱᱤᱭᱟᱹ ᱢᱟᱨᱟᱝ ᱵᱩᱨᱩ ᱫᱮᱣᱟ ᱥᱮᱣᱟ ᱦᱚᱲ ᱪᱮᱫ ᱞᱮᱠᱟᱛᱮ ᱵᱟᱦᱟ ᱵᱚᱸᱜᱟ ᱠᱚ, ᱵᱟᱦᱟ ᱯᱩᱡᱟᱹ ᱭᱟ ᱵᱟᱦᱟ ᱵᱚᱸᱜᱟ ᱢᱮᱛᱟᱜ, ᱪᱮᱫ ᱞᱮᱠᱟ ᱠᱚ ᱦᱩᱭ ᱥᱟᱹᱛ ᱦᱚᱪᱚ ᱠᱮᱫᱟ ᱟᱨ ᱪᱮᱫ ᱞᱮᱠᱟ ᱚᱱᱟ ᱵᱚᱸᱜᱟ ᱠᱚ ᱱᱤᱵᱷᱟᱹᱣ ᱠᱮᱫᱟ᱾ ᱫᱮᱞᱟ ᱵᱚᱱ ᱧᱮᱞ ᱦᱚᱪᱚᱭᱮᱫ ᱯᱮᱭᱟ᱾ ᱛᱩᱢᱫᱟᱜ ᱴᱟᱢᱟᱠ ᱚᱠᱟ ᱠᱟᱱᱟ ᱟᱵᱚᱣᱟᱜ ᱟᱹᱨᱤᱪᱟᱹᱞᱤ, ᱚᱱᱟ ᱫᱚ ᱛᱮᱦᱮᱧ ᱢᱤᱫ ᱥᱮᱨᱢᱟ ᱜᱤᱧ ᱧᱮᱞ ᱞᱮᱫᱟ ᱡᱮ ᱪᱟᱨᱚ ᱛᱚᱨᱚᱯ ᱛᱩᱢᱫᱟᱜ ᱴᱟᱢᱟᱠ ᱨᱟᱹᱥᱠᱟᱹ ᱥᱮᱞᱮᱫ ᱠᱚ ᱦᱮᱡ ᱞᱮᱱᱟ᱾ ᱟᱨ ᱛᱤᱱᱟᱹᱜ ᱵᱚᱱ ᱢᱟᱨᱮ ᱪᱟᱞᱟᱜ ᱠᱟᱱ, ᱩᱱᱟᱹᱜ ᱜᱮ ᱦᱚᱲ ᱦᱚᱸᱵᱚᱱ ᱰᱷᱮᱨ ᱪᱟᱞᱟᱜ ᱠᱟᱱᱟ ᱟᱨ ᱨᱟᱹᱥᱠᱟᱹ ᱦᱚᱸ ᱜᱷᱟᱴᱟᱣ ᱪᱟᱞᱟᱜ ᱠᱟᱱ ᱛᱟᱵᱚᱱᱟ᱾ ᱢᱟᱹᱞᱤᱠ ᱠᱤᱥᱠᱩ ᱨᱤᱡᱷᱟᱹᱣ, ᱚᱱᱟ ᱛᱟᱭᱚᱢ ᱨᱮ ᱢᱮᱱᱟᱭᱟ ᱜᱟᱝᱜᱟᱨᱟᱢ ᱢᱩᱨᱢᱩ, ᱥᱤᱸᱡᱩ ᱴᱚᱞᱟ᱾ ᱡᱚᱦᱟᱨ ᱜᱮ᱾ ᱞᱟᱦᱟ ᱨᱮᱜᱮᱧ ᱢᱮᱱᱫᱟ, ᱤᱱᱟᱹ ᱠᱷᱟᱡ ᱠᱚ ᱵᱚᱸᱜᱟ ᱠᱚ ᱢᱚᱦᱟᱯᱨᱚᱵᱷᱩ ᱧᱩᱛᱩᱢ ᱛᱮ ᱞᱟᱹᱰᱩ ᱟᱨ ᱵᱟᱦᱟ ᱞᱮ ᱮᱢᱟᱢ ᱠᱟᱱ ᱠᱩᱥᱤ ᱛᱮ ᱨᱟᱹᱥᱠᱟᱹ ᱛᱮ ᱢᱟᱱᱟᱣ ᱛᱟᱞᱮᱭᱟ, ᱥᱚᱦᱨᱟᱭ ᱛᱟᱞᱮᱭᱟ᱾ ᱟᱛᱳ ᱴᱚᱴᱷᱟ ᱨᱮ ᱞᱟᱡ ᱦᱟᱹᱥᱩ, ᱵᱚᱦᱚᱜ ᱦᱟᱹᱥᱩ ᱟᱞᱚᱢ ᱟᱨ ᱜᱤᱫᱟᱹᱨ ᱯᱤᱫᱟᱹᱨ ᱠᱚ ᱞᱟᱡ ᱦᱟᱹᱥᱩ, ᱵᱚᱦᱚᱜ ᱦᱟᱹᱥᱩ᱾ ᱪᱮᱫ ᱵᱤᱨ ᱯᱟᱠᱟᱲ ᱞᱮ ᱪᱟᱞᱟᱜᱼᱟ, ᱟᱨ ᱯᱷᱚᱞ ᱢᱩᱞ ᱞᱮ ᱡᱚᱢᱟ, ᱞᱟᱡ ᱦᱟᱹᱥᱩ, ᱵᱚᱦᱚᱜ ᱦᱟᱹᱥᱩ ᱟᱞᱚᱢ ᱞᱟᱜᱟᱣ ᱵᱟᱦᱟ ᱯᱚᱨᱚᱵᱽ ᱧᱩᱛᱩᱢ ᱛᱮ ᱵᱟᱦᱟ ᱞᱟᱹᱰᱩ ᱞᱮ ᱮᱢᱟᱢ ᱠᱟᱱ ᱠᱩᱥᱤ ᱛᱮ ᱨᱟᱹᱥᱠᱟᱹ ᱛᱮ᱾ 10 ᱱᱚᱢᱵᱚᱨ ᱫᱷᱟᱹᱵᱤᱡ ᱨᱮ ᱱᱟᱭᱠᱮ ᱛᱮᱭᱟᱨ ᱯᱮ ᱛᱟᱦᱮᱱ ᱠᱟᱱᱟ, ᱱᱮᱦᱚᱨ ᱯᱮ ᱫᱚᱦᱚ ᱠᱚᱣᱟ᱾ ᱟᱨ ᱟᱠᱚ ᱴᱚᱞᱟ ᱴᱚᱞᱟ ᱦᱚᱲ ᱠᱚ, ᱜᱤᱫᱟᱹᱨ ᱠᱚ, ᱯᱤᱫᱟᱹᱨ ᱠᱚ, ᱢᱟᱞ ᱠᱚ, ᱡᱟᱞ ᱠᱚ, ᱡᱚᱛᱚ ᱜᱮ ᱱᱟᱭ ᱠᱚ ᱵᱤᱨ ᱯᱟᱠᱚᱲ ᱵᱚ ᱪᱟᱞᱟᱜᱼᱟ, ᱱᱟᱣᱟ ᱯᱷᱚᱞ ᱵᱚᱱ ᱡᱚᱢᱟ, ᱱᱟᱣᱟ ᱯᱷᱚᱞ ᱵᱚᱱ ᱡᱚᱢᱟ, ᱟᱨ ᱡᱮᱞᱮᱠᱟ ᱱᱟᱣᱟ ᱵᱟᱦᱟ ᱵᱚ ᱵᱟᱦᱟᱭᱟ, ᱚᱱᱠᱟ ᱜᱮ ᱵᱟᱹᱲᱤᱡ ᱵᱟᱹᱲᱤᱡ ᱠᱚ ᱮᱱᱛᱮ ᱨᱮᱦᱮᱫ ᱢᱮᱱᱟᱜᱼᱟ, ᱚᱱᱟ ᱦᱚᱸ᱾